ᱥᱟᱱᱟᱢ ᱠᱚᱜᱮ ᱟᱹᱫᱤᱵᱟᱹᱥᱤ ᱢᱟᱦᱟ ᱨᱮ ᱥᱟᱹᱜᱩᱱ ᱡᱚᱦᱟᱨ᱾ ᱛᱮᱦᱮᱧ ᱤᱧ ᱵᱟᱵᱟ ᱢᱟᱹᱱ ᱯᱚᱨᱢᱮᱥᱣᱚᱨ ᱢᱟᱱᱰᱤᱭᱟᱜ ᱚᱞᱟᱜ ᱚᱱᱚᱬᱦᱮ ᱜᱮ ᱟᱯᱮ ᱠᱚ ᱛᱟᱞᱟᱨᱮ ᱞᱟᱹᱭ ᱟᱸᱡᱚᱢ ᱟᱯᱮ ᱠᱟᱹᱱᱟᱹᱧ᱾ ᱟᱨ ᱚᱱᱚᱬᱦᱮ ᱫᱚ ᱠᱟᱱᱟ, ᱤᱧ ᱫᱚ ᱟᱹᱫᱤᱵᱟᱹᱥᱤ ᱥᱟᱱᱛᱟᱲ ᱡᱟᱹᱛᱤ᱾ ᱤᱧ ᱫᱚ ᱟᱹᱫᱤᱵᱟᱹᱥᱤ ᱥᱟᱱᱛᱟᱲ ᱡᱟᱹᱛᱤ, ᱩᱯᱨᱩᱢᱤᱧ ᱞᱟᱹᱭ ᱥᱚᱫᱚᱨᱟ ᱯᱷᱩᱞᱟᱹᱣ ᱠᱟᱛᱮ ᱜᱚᱲᱟᱢ ᱪᱷᱟᱹᱛᱤ᱾ ᱡᱟᱱᱟᱢ ᱨᱚᱲ ᱛᱤᱧ ᱨᱚᱲ, ᱵᱟᱠᱚ ᱨᱚᱲ ᱥᱟᱱᱟᱢ ᱦᱚᱲ᱾ ᱡᱟᱦᱟᱸ ᱨᱮᱜᱮ ᱥᱟᱱᱛᱟᱲ ᱦᱚᱲ ᱥᱟᱶ, ᱡᱟᱱᱟᱢ ᱨᱚᱲ ᱛᱮᱜᱮᱧ ᱨᱚᱲ᱾ ᱢᱟᱨᱟᱜ ᱤᱞ ᱞᱟᱜᱟᱣ ᱠᱟᱛᱮ ᱠᱟᱹᱦᱩ, ᱠᱟᱹᱦᱩ ᱜᱮ ᱛᱟᱦᱮᱸᱭᱮᱱᱟ᱾ ᱫᱤᱠᱩ ᱛᱮ ᱨᱚᱲ ᱠᱟᱛᱮ ᱨᱮᱦᱚᱸ ᱟᱵᱚ ᱥᱟᱱᱛᱟᱲ ᱜᱮᱠᱚ ᱢᱮᱛᱟ ᱵᱚᱱᱟ᱾ ᱮᱱᱠᱷᱟᱱ ᱪᱮᱫᱟᱜ ᱟᱫᱚ ᱠᱷᱮᱨᱣᱟᱞ ᱫᱤᱠᱩ ᱛᱮᱫᱚ ᱵᱚ ᱨᱚᱲ? ᱫᱚᱨᱠᱟᱨ ᱡᱟᱹᱱᱤᱡ ᱡᱟᱦᱟᱸ ᱠᱚᱨᱮ ᱡᱚᱛᱚ ᱵᱷᱟᱥᱟ ᱛᱮᱵᱚ ᱨᱚᱲ᱾ ᱟᱵᱚ ᱫᱚ ᱟᱹᱫᱤᱵᱟᱹᱥᱤ ᱡᱟᱹᱛᱤ ᱛᱟᱵᱚ ᱥᱟᱱᱛᱟᱲ, ᱫᱤᱠᱩ ᱠᱚ ᱢᱮᱛᱟ ᱵᱚᱱᱟ ᱜᱩᱰᱩ ᱡᱤᱞ ᱡᱚᱢ ᱥᱟᱱᱛᱟᱲ᱾ ᱟᱵᱚᱣᱟᱜ ᱥᱟᱱᱛᱟᱲ ᱡᱟᱹᱛᱤ ᱮᱴᱟᱜ ᱡᱟᱹᱛᱤ ᱠᱷᱚᱱ ᱵᱷᱮᱜᱟᱨ, ᱢᱮᱱᱟᱜ ᱛᱟᱵᱚ ᱞᱟᱹᱭ ᱞᱟᱠᱪᱟᱨ, ᱵᱟᱨ ᱛᱤᱛᱮ ᱜᱚᱰ ᱡᱚᱦᱟᱨ᱾ ᱟᱹᱫᱤᱵᱟᱹᱥᱤ ᱢᱟᱦᱟ ᱢᱟᱱᱟᱣ ᱨᱮᱱᱟᱜ ᱡᱚᱥ ᱫᱚ ᱛᱟᱦᱮᱱ ᱢᱟ, ᱟᱹᱫᱤᱵᱟᱹᱥᱤ ᱥᱟᱱᱛᱟᱲ ᱡᱟᱹᱛᱤ ᱵᱟᱧᱪᱟᱣ ᱛᱟᱦᱮᱱ ᱢᱟ᱾ ᱡᱚᱦᱟᱨ᱾